ᱟᱪᱪᱷᱟ, ᱱᱚᱜᱼᱚᱭ ᱦᱩᱭᱩᱜ ᱠᱟᱱᱟ, ᱟᱯᱮ ᱯᱮ ᱧᱮᱞᱮᱫ ᱛᱟᱵᱚᱱᱟ, ᱱᱚᱣᱟ ᱫᱚ ᱦᱩᱭᱩᱜ ᱠᱟᱱᱟ ᱵᱚᱨᱫᱷᱚᱢᱟᱱ ᱡᱮᱞᱟ ᱨᱮᱱᱟᱜ ᱢᱮᱢᱟᱨᱤ ᱛᱷᱟᱱᱟ ᱚᱱᱛᱚᱨᱜᱚᱛᱚ ᱵᱚᱦᱟᱲᱮ ᱜᱨᱟᱢ ᱯᱚᱧᱪᱟᱭᱮᱛ, ᱯᱚᱧᱪᱟᱭᱮᱛ ᱚᱯᱷᱤᱥ᱾ ᱱᱚᱜᱼᱚᱭ ᱯᱮ ᱧᱮᱞᱮᱫ ᱛᱟᱵᱚᱱᱟ, ᱱᱚᱜᱼᱚᱭ ᱦᱩᱭᱩᱜ ᱠᱟᱱᱟ ᱪᱤᱛᱟᱹᱨ ᱯᱚᱧᱪᱟᱭᱮᱛ ᱚᱯᱷᱤᱥ᱾ ᱱᱚᱜᱼᱚ ᱱᱚᱣᱟ ᱯᱚᱧᱪᱟᱭᱮᱛ ᱚᱯᱷᱤᱥ ᱨᱮ ᱛᱮᱦᱮᱧ ᱠᱷᱚᱱ ᱦᱩᱭᱩᱜ ᱠᱟᱱᱟ 8 ᱢᱟᱥ, 10 ᱢᱟᱥ ᱢᱟᱲᱟᱝ ᱨᱮ ᱱᱚᱰᱮ ᱜᱮ ᱡᱟᱦᱟᱸ ᱫᱟᱜ ᱥᱚᱨᱵᱚᱨᱟᱦᱚ ᱡᱟᱦᱟᱸ ᱠᱚ ᱦᱩᱭ ᱠᱟᱱᱟ, ᱟᱹᱛᱩ ᱟᱹᱛᱩ ᱡᱟᱦᱟᱸ ᱫᱟᱜ ᱥᱚᱨᱵᱚᱨᱟᱦᱚ ᱯᱟᱢᱯ ᱠᱚ ᱦᱩᱭ ᱠᱟᱱᱟ, ᱱᱚᱜᱼᱚ ᱱᱟ ᱯᱟᱢᱯ ᱨᱮᱜᱮ ᱟᱵᱚᱨᱮᱱ ᱥᱟᱱᱛᱟᱲ ᱢᱤᱫᱴᱟᱝ ᱵᱟᱹᱵᱩ ᱜᱤᱫᱽᱨᱟᱹ, ᱱᱩᱭ ᱦᱩᱭᱩᱜ ᱠᱟᱱᱟ ᱱᱚᱣᱟ ᱚᱯᱟᱨᱮᱴᱚᱨ ᱦᱤᱥᱟᱹᱵ ᱛᱮᱠᱚ ᱱᱤᱭᱳᱜᱽ ᱞᱮᱫᱮᱭᱟ᱾ ᱢᱟᱹᱭᱱᱟᱹ ᱦᱚᱸᱭ ᱧᱟᱢ ᱮᱫᱟ, ᱟᱨ ᱡᱷᱚᱛᱚ ᱦᱩᱭᱩᱜ ᱠᱟᱱᱟ ᱥᱚᱨᱠᱟᱨᱤ ᱡᱟᱦᱟᱸ ᱠᱟᱹᱢᱤ ᱠᱟᱨᱡᱚ ᱠᱚ, ᱱᱚᱣᱟ ᱠᱚ ᱦᱩᱭᱩᱜ ᱠᱟᱱᱟ᱾ ᱢᱮᱱᱠᱷᱟᱱ ᱱᱚᱜᱼᱚᱭ ᱦᱩᱭᱩᱜ ᱠᱟᱱᱟ 1-2 ᱪᱟᱸᱫᱚ ᱦᱩᱭᱩᱜ ᱠᱟᱱᱟ, ᱚᱱᱟ ᱯᱚᱫᱽ ᱠᱷᱚᱱ ᱠᱚ ᱚᱪᱚᱜ ᱮ ᱞᱟᱹᱜᱤᱫ᱾ ᱟᱡ ᱦᱩᱭᱩᱜ ᱠᱟᱱᱟ ᱡᱟᱦᱟᱸ ᱦᱩᱭᱩᱜ ᱠᱟᱱᱟ ᱚᱱᱟ ᱵᱷᱟᱞᱵᱷ ᱚᱯᱟᱨᱮᱴᱚᱨ, ᱚᱸᱰᱮ ᱠᱚ ᱩᱪᱟᱹᱲᱮ ᱞᱟᱹᱜᱤᱫ, ᱢᱟᱱᱮ ᱡᱟᱦᱟᱸ ᱠᱚᱱᱴᱨᱟᱠᱴᱟᱨ ᱮᱞᱟᱠᱟ ᱨᱮ ᱠᱟᱹᱢᱤ, ᱡᱟᱦᱟᱸ ᱚᱱᱤᱥᱪᱤᱛ ᱥᱚᱨᱠᱟᱨᱤ ᱠᱟᱹᱢᱤ ᱵᱟᱹᱜᱤ ᱠᱟᱛᱮ ᱦᱟᱸᱰᱮ ᱠᱚ ᱠᱟᱹᱢᱤ ᱦᱚᱪᱚᱭ ᱞᱟᱹᱜᱤᱫ ᱱᱚᱣᱟ ᱪᱟᱯ ᱠᱚ ᱮᱢᱟᱭ ᱠᱟᱱᱟ᱾ ᱟᱫᱚ ᱱᱚᱜᱼᱚ ᱱᱚᱣᱟ ᱨᱮᱱᱟᱜ ᱵᱤᱨᱳᱫᱷ ᱨᱮᱜᱮ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱛᱮᱦᱮᱧ ᱦᱩᱭᱩᱜ ᱠᱟᱱᱟ ᱰᱮᱯᱩᱴᱮᱥᱚᱱ ᱨᱮᱱᱟᱜ ᱰᱮᱴ ᱛᱟᱦᱮᱸ ᱠᱟᱱᱟ᱾ ᱟᱫᱚ ᱛᱮᱦᱮᱧ ᱡᱟᱦᱟᱸᱭ ᱰᱮᱴ ᱮ ᱮᱢ ᱞᱮᱫᱟ ᱩᱯᱚᱯᱨᱚᱫᱷᱟᱱ, ᱩᱱᱤ ᱵᱟᱹᱱᱩᱜ ᱮᱭᱟ, ᱚᱠᱟ ᱪᱤᱠᱤᱛᱥᱟ ᱨᱮ ᱪᱟᱞᱟᱣ ᱟᱠᱟᱱᱟᱭ᱾ ᱛᱮᱦᱮᱧ ᱦᱩᱭᱩᱜ ᱠᱟᱱᱟ ᱯᱨᱚᱫᱷᱟᱱ ᱰᱮᱴ ᱮ ᱮᱢ ᱟᱠᱟᱫᱟ᱾ ᱟᱫᱚ ᱛᱮᱦᱮᱧ ᱪᱮᱫ ᱦᱩᱭᱱᱟ ᱥᱮ ᱪᱮᱫ ᱵᱟᱝ ᱦᱩᱭᱱᱟ, ᱱᱚᱰᱮ ᱡᱟᱦᱟᱸᱭ ᱰᱮᱯᱩᱴᱮᱥᱚᱱ ᱨᱮ ᱦᱮᱡ ᱥᱮᱴᱮᱨ ᱟᱠᱟᱱᱟ ᱠᱚ, ᱱᱩᱠᱩ ᱴᱷᱮᱡ ᱜᱮᱵᱚᱱ ᱟᱸᱡᱚᱢᱟ, ᱟᱨ ᱡᱟᱦᱟᱸᱭᱟᱜ ᱜᱷᱚᱴᱚᱱᱟ ᱩᱱᱤ ᱴᱷᱮᱡ ᱦᱚᱸᱵᱚᱱ ᱟᱸᱡᱚᱢᱟ᱾ ᱟᱪᱪᱷᱟ, ᱟᱯᱮ ᱯᱟᱦᱴᱟ ᱠᱷᱚᱡ ᱦᱩᱭᱩᱜ ᱠᱟᱱᱟ ᱠᱟᱹᱴᱤᱡ ᱡᱩᱫᱤ ᱯᱮ ᱞᱟᱹᱭᱟ, ᱛᱟᱦᱚᱞᱮ ᱦᱩᱭᱩᱜ ᱠᱟᱱᱟ ᱟᱹᱰᱤ ᱱᱟᱯᱟᱭᱚᱜᱼᱟ᱾ ᱛᱮᱦᱮᱧ ᱪᱮᱫ ᱞᱟᱹᱜᱤᱫ ᱯᱮ ᱦᱮᱡ ᱞᱮᱱᱟ? ᱛᱮᱦᱮᱧ ᱞᱮ ᱦᱮᱡ ᱞᱮᱱᱟ ᱵᱚᱦᱟᱲ 1 ᱱᱚᱢᱵᱚᱨ ᱜᱨᱟᱢ ᱯᱚᱧᱪᱟᱭᱮᱛ ᱵᱤᱥᱱᱩᱯᱩᱨ ᱟᱛᱳ ᱨᱮ ᱡᱟᱦᱟᱸ ᱫᱟᱜ ᱥᱚᱨᱵᱚᱨᱟᱦᱚ ᱡᱟᱦᱟᱸ ᱯᱨᱚᱠᱚᱞᱯᱚ ᱦᱩᱭ ᱠᱟᱱᱟ, ᱚᱱᱟᱨᱮ ᱟᱵᱚ ᱥᱟᱱᱛᱟᱲ ᱜᱤᱫᱽᱨᱟᱹ ᱥᱩᱡᱚᱱ ᱢᱟᱱᱰᱤ, ᱩᱱᱤ ᱚᱸᱰᱮ ᱠᱚ ᱱᱤᱭᱳᱜᱽ ᱞᱮᱫᱮᱭᱟ ᱛᱮᱦᱮᱧ ᱫᱤᱨᱜᱷᱚ 8-9 ᱢᱟᱥ, ᱟᱨᱦᱚᱸ ᱠᱤᱪᱷᱩ ᱢᱟᱥ ᱫᱚ 5-6 ᱢᱟᱥ ᱜᱟᱱ ᱱᱚᱝᱠᱟ ᱢᱟᱹᱭᱱᱟᱹᱭ ᱧᱟᱢᱮᱫ ᱛᱟᱦᱮᱸᱫ᱾ ᱚᱱᱟ ᱯᱚᱨᱤᱯᱨᱮᱠᱠᱷᱤᱛᱮ ᱚᱸᱰᱮ ᱠᱷᱚᱱ ᱩᱱᱤ ᱥᱟᱦᱟ ᱨᱮᱭᱟᱜ ᱠᱚ ᱪᱮᱥᱴᱟᱭᱮᱫᱟ, ᱮᱴᱟᱜ ᱦᱚᱲ ᱦᱚᱭᱛᱚ ᱥᱟᱢᱵᱟᱣ ᱨᱮᱭᱟᱜ ᱠᱚ ᱪᱮᱥᱴᱟᱭᱮᱫᱟ᱾ ᱚᱱᱟ ᱠᱟᱨᱚᱱ ᱛᱮ ᱟᱞᱮ ᱱᱚᱰᱮ ᱯᱚᱧᱪᱟᱭᱮᱛ ᱨᱮ ᱡᱟᱛᱮ ᱩᱱᱤ ᱟᱞᱚ ᱠᱚ ᱥᱟᱦᱟ ᱫᱟᱲᱮᱭᱟᱭ ᱢᱟ, ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ, ᱤᱧ ᱫᱚ ᱫᱤᱥᱚᱢ ᱟᱹᱫᱤᱵᱟᱹᱥᱤ ᱜᱟᱶᱛᱟ ᱨᱮᱱ ᱜᱳᱦᱟᱲ 1 ᱱᱚᱢᱵᱚᱨ ᱯᱚᱧᱪᱟᱭᱮᱛ ᱨᱮᱱ ᱥᱚᱢᱯᱟᱫᱚᱠ᱾ ᱱᱚᱰᱮ ᱚᱱᱟ ᱰᱮᱯᱩᱴᱮᱥᱚᱱ ᱞᱮ ᱦᱮᱡ ᱞᱮᱱᱟ, ᱠᱤᱱᱛᱩ ᱩᱱᱤ ᱡᱟᱦᱟᱸᱭ ᱩᱯᱚᱯᱨᱚᱫᱷᱟᱱ, ᱩᱱᱤᱜᱮ ᱰᱮᱴ ᱮ ᱮᱢ ᱞᱮᱫᱟᱭ, ᱵᱟ ᱩᱱᱤ ᱚᱥᱩᱥᱛᱷᱚ ᱡᱚᱱᱱᱮ ᱛᱮ ᱩᱱᱤ ᱪᱟᱞᱟᱣ ᱠᱟᱱᱟᱭ ᱵᱟᱭᱨᱮ᱾ ᱚᱱᱟ ᱟᱨᱦᱚᱸ ᱚᱱᱱᱚ ᱰᱮᱴ ᱠᱚ ᱮᱢ ᱠᱟᱜ ᱞᱮᱭᱟ, 28 ᱛᱟᱹᱨᱤᱠᱷ 12ᱴᱟ ᱥᱚᱢᱚᱭ᱾ ᱚᱱᱟ ᱰᱮᱴ ᱨᱮ ᱟᱨᱚ ᱦᱮᱡ ᱠᱟᱛᱮ ᱟᱞᱮ ᱱᱚᱰᱮ ᱰᱮᱯᱩᱴᱮᱥᱚᱱ ᱞᱮ ᱮᱢᱟ᱾ ᱚᱱᱟᱜᱮ ᱟᱞᱮ ᱛᱮᱦᱮᱧ ᱱᱚᱰᱮ ᱞᱮ ᱥᱚᱦᱚᱨ ᱥᱮᱴᱮᱨ ᱟᱠᱟᱱᱟ᱾ ᱟᱪᱪᱷᱟ, ᱟᱹᱰᱤ ᱱᱟᱯᱟᱭ᱾ ᱧᱩᱛᱩᱢ ᱫᱚ? ᱧᱩᱛᱩᱢ ᱫᱚ ᱪᱳᱭᱛᱚᱱᱱᱚ ᱦᱮᱢᱵᱨᱚᱢ᱾ ᱪᱳᱭᱛᱚᱱᱱᱚ ᱦᱮᱢᱵᱨᱚᱢ᱾ ᱫᱤᱥᱚᱢ ᱟᱹᱫᱤᱵᱟᱹᱥᱤ ᱥᱟᱶᱛᱟ ᱨᱮᱱ ᱜᱳᱦᱟᱲ 1 ᱱᱚᱢᱵᱚᱨ ᱯᱚᱧᱪᱟᱭᱮᱛ ᱨᱮᱱ ᱥᱚᱢᱯᱟᱫᱚᱠ᱾ ᱟᱪᱪᱷᱟ, ᱱᱚᱜᱼᱚᱭ ᱫᱟᱫᱟ ᱢᱤᱫ ᱦᱚᱲᱮ ᱦᱮᱡ ᱟᱠᱟᱱᱟ, ᱱᱩᱭ ᱦᱚᱸᱵᱚᱱ ᱠᱩᱞᱤᱭᱮᱭᱟ᱾ ᱟᱪᱪᱷᱟ, ᱫᱟᱫᱟ, ᱟᱹᱵᱤᱱ ᱞᱟᱹᱭ ᱵᱤᱱ, ᱱᱚᱰᱮ ᱪᱮᱫ ᱞᱟᱹᱜᱤᱫ ᱯᱮ ᱦᱮᱡ ᱟᱠᱟᱱᱟ? ᱫᱤᱥᱚᱢ ᱟᱹᱫᱤᱵᱟᱹᱥᱤ ᱯᱟᱦᱴᱟ ᱠᱷᱚᱱ ᱟᱞᱮ ᱵᱳᱦᱟᱲ 1 ᱱᱚᱢᱵᱚᱨ ᱯᱚᱧᱪᱟᱭᱮᱛ ᱞᱮ ᱦᱮᱡ ᱞᱮᱱᱟ᱾ ᱱᱤᱭᱟᱹ ᱞᱟᱦᱟ ᱨᱮᱜᱮ 1 ᱱᱚᱢᱵᱚᱨ ᱯᱚᱧᱪᱟᱭᱮᱛ ᱨᱮᱱ ᱥᱚᱢᱯᱟᱫᱚᱠ ᱮ ᱞᱟᱹᱭ ᱠᱮᱫ ᱛᱟᱵᱚᱱᱟ, ᱪᱳᱭᱛᱚᱱᱱᱚ ᱦᱮᱢᱵᱨᱚᱢ, ᱡᱟᱦᱟᱸ ᱫᱚ ᱥᱩᱡᱚᱱ ᱢᱟᱱᱰᱤ ᱵᱤᱥᱱᱩᱯᱩᱨ ᱡᱚᱞ ᱥᱚᱨᱵᱚᱨᱟᱦᱚ ᱯᱨᱚᱠᱚᱞᱯᱚ ᱨᱮ ᱚᱯᱟᱨᱮᱴᱚᱨ ᱦᱤᱥᱟᱹᱵ ᱛᱮᱠᱚ ᱵᱚᱦᱟᱞ ᱞᱮᱫᱮᱭᱟ᱾ ᱛᱮᱦᱮᱧ ᱩᱱᱤ 8-9 ᱢᱟᱥ ᱢᱟᱭᱱᱮ ᱥᱚᱢᱮᱛ ᱠᱟᱹᱢᱤ ᱟᱹᱜᱩᱭᱮᱫᱟᱭ ᱮᱵᱚᱝ ᱚᱱᱟ ᱨᱮᱱᱟᱜ ᱡᱷᱚᱛᱚ ᱦᱚᱲᱟᱜ ᱯᱚᱧᱪᱟᱭᱮᱛ ᱢᱟᱫᱽᱫᱷᱚᱢ ᱛᱮ ᱩᱱᱠᱩᱣᱟᱜ ᱥᱚᱢᱚᱨᱛᱷᱚᱱ ᱢᱮᱱᱟᱜ ᱛᱟᱠᱚᱣᱟ ᱮᱵᱚᱝ ᱠᱟᱹᱢᱤ ᱟᱹᱜᱩ ᱟᱠᱟᱫᱟᱭ᱾ ᱠᱤᱱᱛᱩ ᱱᱤᱛᱚᱜ ᱯᱚᱧᱪᱟᱭᱮᱛ ᱢᱟᱫᱽᱫᱷᱚᱢ ᱠᱷᱚᱱ ᱛᱮᱦᱮᱧ ᱩᱯᱚᱯᱨᱚᱫᱷᱟᱱ ᱥᱮ ᱯᱨᱚᱫᱷᱟᱱ ᱚᱠᱟ ᱞᱮᱠᱟ ᱠᱤᱱ ᱪᱮᱫ ᱠᱤᱱ ᱪᱤᱠᱟᱹᱭᱮᱫᱟ ᱵᱟᱹᱠᱤᱱ ᱵᱟᱞᱮ ᱵᱟᱲᱟᱭᱟ᱾ ᱛᱮᱦᱮᱧ ᱩᱱᱤ ᱥᱩᱡᱚᱱ ᱢᱟᱱᱰᱤ ᱚᱱᱟ ᱚᱯᱟᱨᱮᱴᱚᱨ ᱠᱷᱚᱱ ᱮᱴᱟᱜ ᱯᱚᱫᱽ ᱨᱮᱠᱚ ᱮᱢᱟᱭᱟ, ᱱᱚᱝᱠᱟᱱ ᱢᱤᱫᱴᱟᱝ ᱴᱟᱞ ᱵᱟᱦᱟᱱᱟ ᱪᱟᱞᱟᱜ ᱠᱟᱱᱟ᱾ ᱚᱱᱟ ᱦᱚᱛᱮᱡ ᱛᱮ ᱩᱱᱤ ᱢᱤᱫᱴᱟᱝ ᱯᱨᱚᱞᱳᱵᱷᱚᱱ ᱠᱚ ᱮᱢᱟᱭ ᱠᱟᱱᱟ᱾ ᱚᱱᱟ ᱫᱩᱠ ᱨᱮᱱᱟᱜ ᱠᱟᱛᱷᱟ ᱟᱞᱮ ᱟᱸᱡᱚᱢ ᱟᱠᱟᱫ ᱞᱮᱭᱟ ᱮᱵᱚᱝ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱟᱞᱮ ᱛᱮᱦᱮᱧ ᱰᱮᱯᱩᱴᱮᱥᱚᱱ ᱞᱮ ᱦᱮᱡ ᱞᱮᱱᱟ᱾ ᱠᱤᱱᱛᱩ ᱛᱮᱦᱮᱧ ᱩᱯᱚᱯᱨᱚᱫᱷᱟᱱ ᱥᱟᱨᱤᱨᱤᱠ ᱚᱥᱩᱥᱛᱷᱚᱛᱟ ᱠᱟᱨᱚᱱ ᱩᱫᱩᱜ ᱟᱠᱟᱫᱟ, ᱵᱟᱹᱱᱩᱜ ᱜᱮᱭᱟ᱾ ᱚᱱᱟᱛᱮ ᱟᱞᱮ ᱛᱮᱦᱮᱧ ᱯᱨᱚᱫᱷᱟᱱ ᱴᱷᱮᱱ ᱞᱮ ᱞᱟᱹᱭ ᱦᱚᱴᱚ ᱟᱠᱟᱫᱟ ᱡᱚᱛᱚᱴᱟ ᱞᱟᱹᱭ ᱨᱮᱭᱟᱜ᱾ ᱮᱵᱚᱝ ᱱᱚᱣᱟ ᱦᱚᱸ ᱟᱨᱚ ᱫᱩᱠ ᱥᱟᱶ ᱥᱮ ᱨᱟᱹᱜᱤ ᱛᱮᱞᱮ ᱞᱟᱹᱭᱫᱟ ᱡᱮ ᱱᱩᱭ ᱯᱨᱚᱫᱷᱟᱱ ᱜᱮ, ᱱᱚᱣᱟ 1 ᱱᱚᱢᱵᱚᱨ ᱯᱚᱧᱪᱟᱭᱮᱛ ᱨᱤᱱᱤᱡ ᱯᱨᱚᱫᱷᱟᱱ ᱜᱮ ᱢᱤᱫ ᱫᱷᱟᱣ ᱱᱚᱣᱟ ᱯᱨᱚᱫᱷᱟᱱ ᱠᱷᱚᱱ ᱠᱚ ᱥᱟᱦᱟ ᱜᱤᱰᱤᱭᱮᱭᱟ᱾ ᱤᱱᱟᱹ ᱚᱠᱛᱚ ᱨᱮ ᱟᱞᱮ ᱴᱷᱮᱱ ᱥᱮᱱ ᱠᱟᱛᱮ ᱜᱮ ᱫᱤᱥᱚᱢ ᱟᱹᱫᱤᱵᱟᱹᱥᱤ ᱜᱟᱶᱛᱟ ᱠᱷᱚᱱ ᱛᱮᱦᱮᱧ ᱚᱱᱟ ᱪᱮᱭᱟᱨ ᱨᱮ ᱫᱩᱲᱩᱵ ᱟᱠᱟᱱᱟᱭ᱾ ᱚᱱᱟ ᱠᱟᱛᱷᱟ ᱜᱮ ᱟᱹᱞᱤᱧ ᱞᱤᱧ ᱢᱮᱛᱟ ᱫᱮᱭᱟ ᱡᱮ ᱟᱹᱵᱤᱱ ᱫᱚ ᱥᱟᱱᱛᱟᱲ ᱚᱱᱛᱚᱛᱚ ᱢᱟᱱᱮ ᱯᱟᱨᱥᱚᱱᱟᱞ ᱵᱷᱟᱵᱽᱛᱮ ᱟᱹᱵᱤᱱ ᱧᱮᱞ ᱠᱚᱣᱟ ᱵᱤᱱ, ᱡᱟᱦᱟᱸᱭ ᱠᱚ ᱟᱹᱵᱤᱱ ᱱᱚᱣᱟ ᱪᱮᱭᱟᱨ ᱨᱮᱵᱤᱱ ᱫᱩᱲᱩᱵ ᱟᱠᱟᱱᱟ, ᱚᱛᱷᱚᱪᱚ ᱟᱹᱵᱤᱱ ᱱᱚᱣᱟ ᱱᱚᱰᱮ ᱠᱷᱚᱱ ᱠᱚ ᱞᱟᱜᱟᱭᱮᱫ ᱵᱤᱱ ᱛᱟᱦᱮᱸᱫ᱾ ᱛᱮᱦᱮᱧ ᱫᱤᱥᱚᱢ ᱟᱹᱫᱤᱵᱟᱹᱥᱤ ᱜᱟᱶᱛᱟ ᱡᱩᱫᱤ ᱟᱹᱵᱤᱱ ᱦᱮᱡ ᱠᱟᱛᱮ ᱵᱟᱠᱚ ᱜᱚᱲᱚ ᱠᱮᱵᱤᱱᱟ, ᱛᱟᱦᱚᱞᱮ ᱟᱹᱵᱤᱱ ᱱᱚᱣᱟ ᱪᱮᱭᱟᱨ ᱨᱮᱵᱤᱱ ᱛᱟᱦᱮᱸ ᱠᱚᱜᱼᱟ ᱥᱮ ᱵᱟᱝ, ᱥᱚᱱᱫᱮᱦᱚ ᱛᱟᱦᱮᱸ ᱠᱟᱱᱟ᱾ ᱚᱱᱟᱛᱮ ᱟᱹᱞᱤᱧ ᱞᱤᱧ ᱢᱮᱱ ᱠᱟᱣᱫᱮᱭᱟ, ᱮᱵᱚᱝ ᱯᱚᱨᱚᱵᱚᱨᱛᱤ ᱠᱟᱞ ᱨᱮ ᱡᱟᱦᱟᱸ ᱢᱤᱴᱤᱝ ᱡᱮᱱᱚ ᱱᱚᱜᱼᱚᱭ ᱡᱮ 28 ᱛᱟᱹᱨᱤᱠᱷ ᱨᱮ ᱰᱮᱴ ᱠᱚ ᱮᱢ ᱠᱟᱫᱟ, ᱚᱱᱟ 28 ᱛᱟᱹᱨᱤᱠᱷ ᱨᱮᱫᱚ ᱡᱮᱱᱚ ᱩᱯᱚᱥᱛᱷᱤᱛ ᱠᱚ ᱛᱟᱦᱮᱱ ᱢᱟ᱾ ᱮᱵᱚᱝ ᱱᱚᱣᱟ ᱟᱨ ᱱᱚᱜᱼᱚ ᱱᱚᱝᱠᱟᱱ ᱥᱟᱱᱛᱟᱲ ᱠᱚ ᱡᱟᱦᱟᱸᱭ ᱠᱚ ᱠᱟᱹᱢᱤ ᱠᱟᱱ ᱛᱟᱵᱚᱱᱟ, ᱱᱚᱜᱼᱚ ᱱᱚᱝᱠᱟᱱ ᱠᱟᱹᱢᱤ ᱠᱷᱚᱱ ᱟᱞᱚ ᱠᱚ ᱥᱟᱦᱟ ᱫᱟᱲᱮᱭᱟᱠᱚ ᱢᱟ᱾ ᱱᱚᱣᱟ ᱞᱟᱹᱜᱤᱫ ᱫᱚ ᱥᱟᱱᱟᱢ ᱦᱚᱲ ᱠᱚ ᱴᱷᱮᱱ ᱜᱮ ᱟᱹᱞᱤᱧ ᱞᱤᱧ ᱱᱮᱦᱚᱨᱚᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱡᱮ ᱥᱟᱱᱟᱢ ᱠᱚᱜᱮ ᱦᱮᱡ ᱠᱟᱛᱮ ᱱᱚᱝᱠᱟᱱᱟᱜ ᱫᱩᱠ ᱨᱮ ᱟᱵᱚ ᱵᱚᱱ ᱥᱚᱦᱚᱨ ᱥᱮᱴᱮᱨᱚᱜ ᱢᱟ, ᱱᱚᱣᱟ ᱜᱮ ᱥᱟᱱᱟᱢ ᱠᱚᱜᱮ ᱱᱮᱦᱚᱨ᱾ ᱟᱪᱪᱷᱟ, ᱱᱤᱛᱚᱜ ᱦᱩᱭᱩᱜ ᱠᱟᱱᱟ, ᱡᱟᱦᱟᱸᱭ ᱥᱩᱡᱚᱱ ᱢᱟᱱᱰᱤ, ᱡᱟᱦᱟᱸᱭ ᱦᱩᱭᱩᱜ ᱠᱟᱱᱟ ᱚᱱᱟ ᱪᱟᱹᱠᱨᱤ ᱠᱷᱚᱱ ᱠᱚ ᱪᱷᱩᱰᱟᱹᱨᱮ ᱠᱟᱱᱟ, ᱩᱱᱤ ᱨᱮᱱ ᱟᱡ ᱜᱚᱜᱚ ᱥᱮ ᱟᱡ ᱟᱭᱳ, ᱩᱱᱤ ᱦᱩᱭᱩᱜ ᱠᱟᱱᱟᱭ ᱱᱚᱣᱟ ᱯᱚᱧᱪᱟᱭᱮᱛ ᱨᱮᱱ ᱜᱮ ᱥᱚᱫᱚᱥᱥᱚ, ᱱᱩᱭ ᱴᱷᱮᱡ ᱦᱚᱸᱵᱚᱱ ᱟᱸᱡᱚᱢᱟ᱾ ᱟᱨ ᱦᱩᱭᱩᱜ ᱠᱟᱱᱟ ᱥᱩᱡᱚᱱ ᱢᱟᱱᱰᱤ, ᱩᱱᱤᱭᱟᱜ ᱢᱤᱫ ᱵᱟᱨ ᱠᱟᱛᱷᱟ ᱵᱚᱱ ᱟᱸᱡᱚᱢᱟ᱾ ᱱᱩᱭ ᱦᱩᱭᱩᱜ ᱠᱟᱱᱟ ᱟᱵᱚᱨᱮᱱ ᱯᱚᱧᱪᱟᱭᱮᱛ ᱢᱮᱢᱵᱟᱨ, ᱱᱚᱰᱮ ᱜᱮ ᱥᱟᱱᱟᱢ ᱠᱚᱣᱟᱜ ᱜᱚᱲᱚ ᱜᱚᱯᱚᱲᱚ ᱛᱮ ᱯᱚᱧᱪᱟᱭᱮᱛ ᱢᱮᱢᱵᱟᱨ ᱟᱠᱟᱱᱟᱭ᱾ ᱱᱤᱛᱚᱜ ᱫᱚ ᱡᱟᱦᱟᱱᱟᱜ ᱜᱩᱨᱩᱛᱛᱚ ᱜᱮ ᱵᱟᱠᱚ ᱮᱢᱟᱭ ᱠᱟᱱᱟ᱾ ᱱᱩᱭ ᱥᱚᱫᱚᱥᱥᱚᱣᱟᱜ ᱢᱚᱪᱟ ᱠᱷᱚᱡ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱵᱚᱦᱟᱲ 1 ᱜᱨᱟᱢ ᱯᱚᱧᱪᱟᱭᱮᱛ ᱨᱮᱱ ᱥᱚᱫᱚᱥᱥᱚ ᱠᱟᱹᱱᱟᱹᱧ, ᱢᱟᱱᱮ ᱦᱩᱰᱤᱧ ᱰᱟᱸᱜᱟ ᱯᱚᱧᱪᱟᱭᱮᱛ ᱨᱮᱱ ᱢᱮᱢᱵᱟᱨ ᱠᱟᱹᱱᱟᱹᱧ᱾ ᱛᱚ ᱤᱧᱤᱡ ᱜᱤᱫᱽᱨᱟᱹ ᱡᱚᱞ ᱯᱨᱚᱠᱚᱞᱯᱚ ᱨᱮ ᱠᱟᱹᱢᱤ ᱜᱮᱭᱟᱭ, ᱵᱤᱥᱱᱩᱯᱩᱨ ᱡᱚᱞ ᱯᱨᱚᱠᱚᱞᱯᱚ ᱵᱟᱹᱭᱥᱟᱹᱣ ᱠᱟᱱᱟ, ᱢᱟᱱᱮ PHE᱾ ᱚᱱᱟᱨᱮ ᱠᱟᱹᱢᱤ ᱠᱟᱱᱟ ᱥᱮᱠᱮᱱᱰ ᱯᱟᱢᱯ ᱨᱮ᱾ ᱫᱤᱭᱮ ᱮᱠᱷᱚᱱ ᱩᱱᱤ ᱜᱤᱫᱽᱨᱟᱹ ᱢᱤᱫᱴᱤᱡ NOC ᱞᱟᱜᱟᱜ ᱛᱟᱭᱟ᱾ ᱫᱤᱭᱮ ᱚᱱᱟ NOC ᱡᱚᱱᱱᱮ ᱛᱮ ᱫᱟᱹᱲ ᱟᱹᱪᱩᱨᱚᱜ ᱠᱟᱱᱟ, ᱢᱟᱱᱮ ᱵᱟᱠᱚ ᱮᱢᱟᱭ ᱠᱟᱱᱟ NOC᱾ ᱚᱱᱟ ᱞᱟᱹᱜᱤᱫ ᱛᱮ ᱤᱧ ᱟᱵᱚ ᱦᱚᱲ ᱜᱟᱶᱛᱟ ᱨᱤᱧ ᱡᱟᱱᱟᱣ ᱟᱠᱟᱱᱟ, ᱵᱟᱨ ᱵᱟᱨᱤᱧ ᱦᱮᱡ ᱠᱟᱱᱟ, ᱵᱟᱨ ᱵᱟᱨ ᱢᱟᱱᱮ ᱱᱳ ᱮᱞᱟᱣ ᱠᱟᱫᱤᱧᱟ᱾ ᱫᱤᱭᱮ ᱚᱱᱟ ᱡᱚᱱᱱᱮ ᱛᱮᱜᱮ ᱤᱧ ᱡᱷᱚᱛᱚ ᱟᱵᱚ ᱟᱹᱫᱤᱵᱟᱹᱥᱤ ᱜᱟᱶᱛᱟ ᱨᱮᱱ ᱦᱚᱲ ᱴᱷᱮᱱ ᱤᱧ ᱥᱮᱱ ᱠᱟᱱᱟ, ᱥᱮᱱ ᱠᱟᱛᱮᱧ ᱞᱟᱹᱭ ᱟᱠᱟᱫ ᱠᱚᱣᱟ᱾ ᱩᱱᱠᱩ ᱱᱚᱣᱟ ᱯᱚᱧᱪᱟᱭᱮᱛ ᱨᱮᱞᱮ ᱦᱮᱡ ᱞᱮᱱᱟ, ᱯᱨᱚᱫᱷᱟᱱ ᱢᱤᱫᱴᱮᱱ ᱰᱮᱴ ᱮ ᱮᱢ ᱞᱮᱫᱟ, ᱛᱚ ᱚᱱᱟ ᱰᱮᱴ ᱨᱮ ᱯᱨᱚᱫᱷᱟᱱ ᱵᱟᱭ ᱫᱩᱲᱩᱵ ᱠᱟᱱᱟ, ᱩᱱᱤᱭᱟᱜ ᱥᱚᱨᱤᱨ ᱚᱥᱩᱥᱛᱷᱚ ᱵᱚᱞᱮ ᱛᱮ ᱩᱱᱤ ᱞᱟᱹᱭ ᱠᱟᱫᱟ ᱵᱟᱹᱧ ᱫᱩᱲᱩᱵ ᱫᱟᱲᱮᱭᱟᱜᱼᱟ᱾ ᱫᱤᱭᱮ ᱚᱱᱟ ᱡᱚᱱᱱᱮ ᱛᱮ ᱟᱵᱟᱨ ᱯᱨᱚᱫᱷᱟᱱ ᱢᱤᱫᱴᱮᱱ ᱰᱮᱴ ᱮ ᱮᱢ ᱠᱟᱫᱟ ᱛᱮᱦᱮᱧ, ᱢᱟᱱᱮ 28 ᱛᱟᱹᱨᱤᱠᱷ ᱨᱮ ᱰᱮᱴ ᱮ ᱮᱢ ᱠᱟᱫᱟ ᱫᱩᱲᱩᱵ ᱞᱟᱹᱜᱤᱫ ᱛᱮ, ᱦᱮᱸ, ᱱᱩᱭ ᱜᱤᱫᱽᱨᱟᱹ NOC ᱮᱢ ᱞᱟᱹᱜᱤᱫ᱾ ᱟᱵᱟᱨ ᱤᱱᱟᱹ ᱦᱤᱞᱳᱜ ᱪᱮᱫ ᱮ ᱞᱟᱹᱭ ᱦᱚᱪᱚᱭᱮᱫᱟ, ᱚᱱᱟ ᱤᱱᱟᱹ ᱦᱤᱞᱳᱜ ᱟᱸᱡᱚᱢ ᱦᱩᱭᱩᱜᱼᱟ᱾ ᱟᱹᱵᱤᱱᱟᱜ ᱧᱩᱛᱩᱢ? ᱟᱹᱞᱤᱧ ᱫᱚ ᱢᱟᱠᱩᱢᱚᱱᱤ ᱢᱟᱱᱰᱤ, ᱵᱚᱦᱟᱲ 1 ᱜᱨᱟᱢ ᱯᱚᱧᱪᱟᱭᱮᱛ ᱨᱮᱱ ᱢᱮᱢᱵᱟᱨ ᱠᱟᱱᱟᱞᱤᱧ᱾ ᱯᱚᱧᱪᱟᱭᱮᱛ ᱢᱮᱢᱵᱟᱨ᱾ ᱟᱪᱪᱷᱟ, ᱱᱤᱛᱚᱜ ᱫᱚᱵᱚᱱ ᱟᱸᱡᱚᱢ ᱞᱮᱜᱮ ᱡᱟᱦᱟᱸᱭ ᱵᱟᱹᱵᱩ ᱜᱤᱫᱽᱨᱟᱹ ᱪᱟᱹᱠᱨᱤ ᱠᱷᱚᱱ ᱠᱚ ᱪᱷᱩᱰᱟᱹᱨᱮ ᱠᱟᱱᱟ᱾ ᱦᱮᱸ, ᱵᱟᱹᱵᱩ᱾ ᱤᱧ ᱢᱮᱢᱟᱨᱤ 2 ᱱᱚᱢᱵᱚᱨ ᱵᱞᱚᱠ ᱨᱮ ᱡᱟᱦᱟᱸ ᱵᱤᱥᱱᱩᱯᱩᱨ PWSS ᱨᱮ ᱯᱟᱢᱯ ᱯᱨᱚᱠᱚᱞᱯᱚᱴᱟ ᱦᱩᱭ ᱠᱟᱱᱟ, ᱫᱟᱜ ᱥᱚᱨᱵᱚᱨᱟᱦᱚ ᱨᱮᱱᱟᱜ, ᱚᱸᱰᱮ ᱵᱤᱜᱚᱛᱚ 11 ᱢᱟᱥ ᱫᱷᱚᱨᱮ ᱠᱟᱹᱢᱤ ᱤᱫᱤ, 7 ᱢᱟᱥ ᱫᱷᱚᱨᱮ ᱵᱤᱜᱚᱛᱚ ᱢᱟᱭᱱᱮ ᱧᱟᱢ ᱤᱫᱤᱭᱮᱫᱤᱧ᱾ ᱮᱠᱷᱚᱱ ᱠᱤᱪᱷᱩ ᱢᱟᱥ ᱦᱩᱭᱩᱜ ᱠᱟᱱᱟ, ᱱᱚᱜᱼᱚᱭ 1.5 ᱢᱟᱥ ᱞᱮᱠᱟ ᱱᱚᱸᱰᱮ ᱯᱚᱧᱪᱟᱭᱮᱛ ᱠᱷᱚᱡ ᱠᱤᱪᱷᱩ ᱯᱟᱨᱴᱤᱜᱚᱛᱚ ᱦᱚᱲ ᱠᱚ ᱡᱷᱚᱛᱚ ᱫᱷᱩᱢᱠᱤ ᱠᱚ ᱮᱢᱤᱧ ᱠᱟᱱᱟ ᱫᱟᱞ ᱛᱚᱞ ᱨᱮᱱᱟᱜ, ᱡᱮ ᱱᱚᱸᱰᱮ ᱠᱷᱚᱡ ᱚᱪᱚᱜ ᱢᱮ, ᱱᱚᱣᱟ ᱠᱟᱹᱢᱤ ᱠᱷᱚᱡ ᱥᱟᱦᱟᱧ ᱞᱟᱹᱜᱤᱫ ᱚᱠᱚᱭ᱾ ᱛᱚ ᱱᱚᱸᱰᱮ ᱨᱮᱱ ᱩᱯᱚᱯᱨᱚᱫᱷᱟᱱ ᱡᱟᱦᱟᱸᱭ ᱢᱮᱱᱟᱭᱟ, ᱩᱱᱤ ᱦᱚᱸ ᱟᱹᱰᱤᱵᱟᱨ ᱯᱮ ᱯᱩᱱ ᱫᱷᱟᱣ ᱟᱞᱮ ᱚᱲᱟᱜ ᱪᱟᱞᱟᱣ ᱮᱱᱟᱭ᱾ ᱚᱲᱟᱜ ᱪᱟᱞᱟᱣ ᱠᱟᱛᱮ ᱤᱧ ᱫᱷᱩᱢᱠᱤ ᱠᱚ ᱮᱢᱤᱧ ᱠᱟᱱᱟ, ᱢᱤᱛᱟᱹᱧ ᱠᱟᱱᱟ, "ᱟᱢ ᱫᱚ ᱱᱚᱣᱟ ᱠᱟᱹᱢᱤ ᱠᱷᱚᱡ ᱚᱪᱚᱜ ᱠᱟᱛᱮ ᱮᱴᱟᱜ ᱠᱟᱹᱢᱤᱧ ᱮᱢᱟᱢᱟ, ᱱᱚᱸᱰᱮ ᱠᱷᱚᱡ ᱨᱤᱡᱟᱭᱤᱱ ᱮᱢ ᱢᱮ᱾" ᱫᱤᱭᱮ ᱮᱭ ᱢᱩᱦᱩᱨᱛᱚ ᱨᱮ ᱤᱧ ᱫᱤᱥᱚᱢ ᱟᱹᱫᱤᱵᱟᱹᱥᱤ ᱜᱟᱶᱛᱟ ᱨᱮ ᱪᱟᱞᱟᱣ ᱠᱟᱛᱮ ᱥᱟᱦᱟᱡᱽᱡᱚ ᱞᱟᱹᱜᱤᱫ ᱱᱮᱦᱚᱨ ᱞᱤᱱᱟᱹᱧ᱾ ᱱᱚᱰᱮ ᱥᱮᱴᱮᱨ ᱠᱟᱛᱮ ᱤᱧᱟᱹᱜ ᱫᱩᱠᱠᱷᱚᱧ ᱡᱟᱱᱟᱣ ᱠᱟᱫᱟ᱾ ᱥᱮᱭ ᱚᱱᱩᱡᱟᱭᱤ ᱢᱤᱫᱴᱮᱱ ᱰᱮᱯᱩᱴᱮᱥᱚᱱ ᱰᱮᱴ ᱮᱢ ᱠᱟᱛᱮ ᱱᱚᱰᱮ ᱯᱚᱧᱪᱟᱭᱮᱛ ᱨᱮᱞᱮ ᱦᱮᱡ ᱞᱮᱱᱟ ᱤᱧᱟᱹᱜ NOC ᱞᱟᱹᱜᱤᱫ᱾ ᱚᱯᱷᱤᱥ ᱨᱮ ᱤᱧᱟᱹᱜ ᱢᱟᱭᱱᱮ ᱠᱚ ᱵᱚᱱᱫᱚ ᱠᱟᱫᱟ, ᱮᱠᱷᱚᱱ 3 ᱢᱟᱥ ᱦᱩᱭᱩᱜ ᱠᱟᱱᱟ᱾ ᱢᱮᱱ ᱠᱟᱫᱤᱧᱟ ᱠᱚ ᱯᱚᱧᱪᱟᱭᱮᱛ ᱠᱷᱚᱱ NOC ᱵᱟᱝ ᱡᱚᱢᱟ ᱞᱮᱠᱷᱟᱱ ᱮᱠᱷᱚᱱ ᱢᱟᱭᱱᱮ ᱵᱟᱝ ᱪᱟᱹᱞᱩᱜᱼᱟ᱾ ᱥᱮᱭ ᱚᱯᱮᱠᱠᱷᱟ ᱛᱮ ᱯᱚᱧᱪᱟᱭᱮᱛ ᱨᱮᱞᱮ ᱦᱮᱡ ᱞᱮᱱᱟ NOC ᱞᱟᱹᱜᱤᱫ᱾ ᱮᱠᱷᱚᱱ ᱩᱯᱚᱯᱨᱚᱫᱷᱟᱱ ᱟᱭᱟᱜ ᱚᱥᱩᱥᱛᱷᱚᱛᱟ ᱨᱮᱱᱟᱜ ᱵᱟᱦᱟᱱᱟ ᱮᱢ ᱠᱟᱛᱮ ᱯᱚᱧᱪᱟᱭᱮᱛ ᱨᱮ ᱵᱟᱭ ᱥᱮᱴᱮᱨ ᱠᱟᱱᱟ᱾ ᱫᱤᱭᱮ ᱮᱭ ᱢᱩᱦᱩᱨᱛᱚ ᱨᱮ ᱯᱚᱧᱪᱟᱭᱮᱛ ᱯᱨᱚᱫᱷᱟᱱ ᱢᱤᱫᱴᱮᱱ ᱰᱮᱴ ᱮᱢ ᱠᱟᱫᱟᱭ 28 ᱛᱟᱹᱨᱤᱠᱷ ᱨᱮ ᱯᱚᱧᱪᱟᱭᱮᱛ ᱨᱮ ᱦᱮᱡ ᱞᱟᱹᱜᱤᱫ᱾ ᱦᱮᱸ ᱵᱟᱹᱵᱩ, ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱥᱩᱡᱚᱱ ᱢᱟᱱᱰᱤ᱾ ᱥᱩᱡᱚᱱ ᱢᱟᱱᱰᱤ᱾ ᱱᱚᱜᱼᱚᱭ ᱯᱮ ᱧᱮᱞᱮᱫ ᱛᱟᱵᱚᱱᱟ, ᱟᱸᱡᱚᱢᱮᱫ ᱛᱟᱵᱚᱱᱟ ᱯᱮ, ᱟᱵᱚ ᱥᱟᱱᱛᱟᱲ ᱨᱮᱱ ᱡᱟᱦᱟᱸᱭ ᱠᱚ ᱠᱟᱹᱢᱤᱭᱟᱹ ᱠᱚ ᱵᱤᱵᱷᱤᱱᱱᱚ ᱡᱟᱭᱜᱟ ᱨᱮ ᱱᱚᱣᱟ ᱠᱟᱹᱢᱤ ᱠᱟᱨᱡᱚ ᱠᱚᱨᱮ ᱡᱩᱠᱛᱚ ᱦᱮᱱᱟᱜ ᱠᱚᱣᱟ, ᱱᱩᱠᱩ ᱠᱚ ᱪᱚᱠᱨᱟᱱᱛᱚ ᱠᱟᱛᱮᱫ ᱚᱸᱰᱮ ᱚᱱᱟ ᱫᱚᱯᱛᱚᱨ ᱠᱷᱚᱱ ᱠᱚ ᱥᱟᱦᱟᱭᱮᱫ ᱠᱚᱣᱟ᱾ ᱱᱚᱣᱟ ᱜᱮ ᱦᱩᱭᱩᱜ ᱠᱟᱱᱟ ᱪᱤᱛᱟᱹᱨ᱾ ᱱᱚᱜᱼᱚ ᱱᱟ ᱪᱤᱛᱟᱹᱨ ᱯᱮ ᱧᱮᱞ ᱠᱮᱫᱟ᱾ ᱫᱤᱥᱚᱢ ᱟᱹᱫᱤᱵᱟᱹᱥᱤ ᱜᱟᱶᱛᱟ ᱥᱟᱶᱛᱮ ᱱᱚᱣᱟ ᱡᱟᱦᱟᱸ ᱪᱤᱛᱟᱹᱨ ᱯᱮ ᱧᱮᱞᱮᱫ ᱛᱟᱵᱚᱱᱟ, ᱱᱚᱣᱟ ᱪᱤᱛᱟᱹᱨ ᱧᱮᱞ ᱠᱟᱛᱮᱫ ᱥᱟᱱᱟᱢ ᱠᱚᱜᱮ ᱱᱚᱜᱼᱚ ᱱᱚᱣᱟ ᱥᱩᱡᱚᱱ ᱢᱟᱱᱰᱤ ᱡᱟᱛᱮ ᱪᱟᱹᱠᱨᱤ ᱨᱮ ᱯᱩᱱᱚᱨᱵᱚᱦᱟᱞᱚᱜ ᱢᱟᱭ, ᱱᱚᱣᱟ ᱞᱟᱹᱜᱤᱫ ᱛᱮ ᱥᱟᱱᱟᱢ ᱠᱚᱴᱷᱮᱱ ᱜᱮ ᱜᱚᱲᱚ ᱜᱚᱯᱚᱲᱚ ᱞᱮ ᱟᱥᱚᱜ ᱠᱟᱱᱟ᱾ ᱢᱟ ᱮᱱᱠᱷᱟᱡ ᱥᱟᱱᱟᱢ ᱠᱚᱜᱮ ᱡᱚᱦᱟᱨ᱾